ᱛᱚ ᱟᱹᱰᱤ ᱵᱷᱳᱨ, ᱟᱹᱰᱤ ᱢᱚᱡᱽ, ᱟᱹᱰᱤ ᱨᱟᱹᱥᱠᱟᱹ᱾ ᱛᱚᱵᱮ ᱱᱚᱰᱮ ᱢᱚᱱᱮ ᱦᱩᱭᱩᱜ ᱠᱟᱱᱟ ᱟᱵᱚ ᱥᱩᱫᱷᱩ ᱯᱤᱞᱪᱩ ᱵᱟᱠᱷᱳᱞ ᱨᱮᱱ ᱥᱟᱱᱛᱟᱲ ᱵᱚᱭᱦᱟ ᱥᱩᱢᱩᱝ ᱫᱚ ᱵᱟᱹᱱᱩᱜ ᱵᱚᱱᱟ, ᱪᱮᱫᱟᱜ ᱥᱮ ᱱᱚᱰᱮ ᱟᱵᱚ ᱥᱩᱨ ᱥᱩᱯᱩᱨ ᱴᱚᱞᱟ ᱯᱟᱲᱟ ᱠᱷᱚᱱ ᱟᱨᱦᱚᱸ ᱠᱚ ᱦᱮᱡ ᱟᱠᱟᱱᱟ ᱟᱵᱚᱨᱮᱱ ᱵᱟᱝᱜᱟᱞᱤ ᱫᱟᱫᱟ ᱵᱷᱟᱭ ᱛᱟᱠᱚ᱾ তো বাঙালি বন্ধুরা এসেছেন তো? বাঙালি বন্ধুরা আছে? আচ্ছা, কি আপনাদের জন্য হবে? হ্যাঁ, হবে না? ᱟᱪᱪᱷᱟ, ᱴᱷᱟᱹᱣᱠᱟᱹ ᱜᱮᱭᱟ ᱵᱷᱟᱹᱭ, ᱪᱮᱫᱟᱜ ᱥᱮ ᱥᱟᱱᱟᱢ ᱦᱚᱲᱟᱜ ᱜᱮ ᱟᱥ ᱠᱩᱠᱢᱩ ᱢᱚᱱᱮ ᱨᱮ ᱡᱤᱣᱤ ᱨᱮ ᱛᱟᱦᱮᱱ ᱜᱮᱭᱟ, ᱪᱮᱫᱟᱜ ᱥᱮ ᱡᱚᱛᱚ ᱦᱚᱲᱟᱜ ᱜᱮ ᱛᱚ ᱠᱟᱹᱴᱤᱡ ᱟᱥᱟ ᱛᱟᱦᱮᱱᱟ ᱡᱮ ᱵᱟᱝᱟ ᱱᱚᱰᱮ ᱵᱚᱱ ᱥᱮᱴᱮᱨ ᱟᱠᱟᱱᱟ, ᱱᱚᱰᱮ ᱥᱟᱱᱟᱢ ᱠᱚᱵᱚᱱ ᱨᱟᱹᱥᱠᱟᱹᱭᱟ, ᱩᱱᱠᱩ ᱦᱚᱸ ᱟᱵᱚᱣᱟᱜ ᱟᱲᱟᱝ ᱯᱟᱞᱮᱱ ᱵᱟᱝ ᱠᱚ ᱵᱩᱡᱽ ᱫᱟᱲᱮᱭᱟᱜᱼᱟ, ᱚᱱᱟ ᱪᱤᱠᱟᱹ ᱟᱵᱚ ᱱᱚᱣᱟ ᱩᱱᱠᱩ ᱞᱟᱹᱜᱤᱫ ᱦᱚᱸ ᱠᱟᱹᱴᱤᱡ ᱢᱤᱫ ᱰᱚᱸᱰᱮᱠ ᱵᱚᱱ ᱥᱮᱨᱮᱧ ᱟᱠᱚᱣᱟ, ᱢᱤᱫ ᱰᱚᱸᱰᱮᱠ ᱠᱟᱹᱴᱤᱡ ᱵᱚᱱ ᱨᱟᱹᱥᱠᱟᱹ ᱦᱚᱪᱚ ᱠᱚᱣᱟ᱾ ᱛᱚᱵᱮ ᱪᱮᱫ ᱮᱠᱴᱟ ᱡᱷᱩᱢᱩᱨ ᱦᱚᱵᱮ, ᱢᱟᱱᱮ ᱡᱷᱩᱢᱩᱨ ᱦᱩᱭᱩᱜᱼᱟ? ᱳᱨᱤᱭᱮᱱᱴᱮᱥᱚᱱ ᱦᱩᱭᱩᱜᱼᱟ ᱥᱮ ᱵᱟᱝᱟ? ᱵᱟᱹᱭ ᱵᱟᱹᱭ ᱦᱤᱞᱤ ᱦᱟᱛᱟᱣ ᱛᱟᱠᱚ ᱦᱩᱭᱩᱜᱼᱟ ᱥᱮ ᱵᱟᱝᱟ?